ᱜᱚᱝᱜᱟᱨᱟᱢᱯᱩᱨ ᱛᱟᱸᱛ ᱥᱟᱹᱲᱤ ᱠᱤᱨᱤᱧᱟᱢᱟ, ᱜᱚᱝᱜᱟᱨᱟᱢᱯᱩᱨ ᱛᱟᱸᱛ ᱥᱟᱹᱲᱤ ᱠᱤᱨᱤᱧᱟᱢᱟ᱾ ᱡᱚᱦᱟᱨ ᱜᱮ, ᱤᱧ ᱜᱮ ᱛᱤᱢᱚᱛᱤ ᱦᱟᱸᱥᱫᱟ, ᱦᱩᱞ ᱠᱨᱟᱱᱛᱤ ᱪᱮᱱᱮᱞ ᱨᱮ ᱟᱯᱮ ᱡᱚᱛᱚ ᱠᱚ ᱥᱟᱹᱜᱩᱱ ᱟᱛᱟᱝ ᱫᱟᱨᱟᱢ᱾ ᱟᱨ ᱚᱠᱚᱭ ᱠᱚ ᱱᱚᱣᱟ ᱪᱮᱱᱮᱞ ᱨᱮᱯᱮ ᱱᱟᱣᱟ ᱯᱮᱲᱟ ᱠᱟᱱ, ᱥᱟᱵᱥᱠᱨᱟᱭᱤᱵ ᱛᱟᱵᱚᱱ ᱯᱮ ᱟᱨ ᱵᱟᱜᱟᱞ ᱨᱮ ᱜᱷᱟᱱᱴᱤ ᱢᱮᱱᱟᱜ, ᱚᱱᱟ ᱦᱚᱸ ᱫᱟᱵᱟᱣ ᱛᱟᱵᱚᱱ ᱯᱮ, ᱛᱟᱠᱤ ᱦᱤᱡᱩᱜ ᱠᱟᱱ ᱱᱟᱣᱟ ᱱᱟᱣᱟ ᱵᱷᱤᱰᱤᱭᱳ ᱟᱯᱮ ᱡᱚᱛᱚ ᱠᱷᱚᱱ ᱞᱟᱦᱟ ᱨᱮᱯᱮ ᱧᱟᱢ ᱫᱟᱲᱮᱭᱟᱜᱼᱟ᱾ ᱫᱮᱞᱟ ᱛᱚᱵᱮ ᱛᱮᱦᱮᱧᱟᱜ ᱵᱷᱤᱰᱤᱭᱳ ᱵᱚ ᱮᱦᱚᱵᱟ᱾ ᱛᱮᱦᱮᱧ ᱟᱯᱮ ᱠᱚ ᱛᱟᱞᱟᱨᱮ ᱯᱟᱸᱪᱴᱤ ᱥᱟᱱᱛᱟᱞᱤ ᱯᱨᱳᱢᱳ ᱵᱷᱤᱰᱤᱭᱳᱧ ᱟᱹᱜᱩ ᱟᱠᱟᱫᱟ᱾ ᱟᱫᱚ ᱚᱱᱟᱨᱮ ᱚᱠᱚᱭ ᱠᱚ ᱠᱟᱱᱟ ᱠᱚ ᱮᱠᱴᱚᱨ, ᱮᱠᱴᱨᱮᱥ, ᱟᱨ ᱱᱚᱣᱟ ᱨᱮ ᱚᱠᱚᱭ ᱥᱮᱨᱮᱧ ᱠᱟᱫᱟ ᱟᱨ ᱚᱠᱟ ᱠᱚ ᱪᱮᱱᱮᱞ ᱨᱮ ᱟᱯᱞᱳᱰᱚᱜᱼᱟ, ᱟᱫᱚ ᱚᱱᱟ ᱠᱚ ᱵᱟᱨᱮ ᱨᱮᱧ ᱞᱟᱹᱭ ᱟᱵᱚᱱᱟ᱾ ᱫᱮᱞᱟ ᱛᱚᱵᱮ ᱛᱮᱦᱮᱧᱟᱜ ᱯᱟᱦᱞᱟ ᱵᱷᱤᱰᱤᱭᱳ ᱨᱮᱱᱟᱜ ᱯᱨᱳᱢᱳ ᱵᱚᱱ ᱧᱮᱞᱟ᱾ ᱯᱟᱦᱞᱟ ᱵᱷᱤᱰᱤᱭᱳ ᱨᱮᱱᱟᱜ ᱥᱮᱨᱮᱧ ᱨᱮᱱᱟᱜ ᱧᱩᱛᱩᱢ ᱫᱚ ᱠᱟᱱᱟ ᱱᱚᱝᱠᱟ, ᱯᱷᱩᱞᱳ ᱥᱟ ᱪᱮᱦᱨᱟ ᱛᱮᱨᱟ᱾ ᱟᱨ ᱱᱚᱣᱟ ᱨᱮ ᱥᱤᱝᱜᱟᱨ ᱟᱨ ᱞᱤᱨᱤᱠᱥ ᱫᱚᱭ ᱚᱞ ᱠᱟᱫᱟ ᱥᱩᱨᱮᱥ ᱛᱩᱨᱤ᱾ ᱱᱚᱣᱟ ᱨᱮ ᱮᱠᱴᱚᱨ ᱠᱟᱱᱟᱭ ᱨᱳᱢᱤᱭᱳ ᱟᱨ ᱮᱠᱴᱨᱮᱥ ᱠᱟᱱᱟᱭ ᱨᱟᱱᱤ᱾ ᱟᱨ ᱰᱟᱭᱨᱮᱠᱴᱚᱨ ᱟᱨ ᱯᱨᱚᱰᱭᱩᱥᱚᱨ ᱠᱟᱱᱟᱭ ᱥᱩᱨᱮᱥ ᱛᱩᱨᱤ᱾ फूलों सा चेहरा तेरा, कलियों सा। ᱟᱨ ᱫᱚᱥᱟᱨᱟᱜ ᱥᱮᱨᱮᱧ ᱨᱮᱱᱟᱜ ᱧᱩᱛᱩᱢ ᱫᱚ ᱠᱟᱱᱟ ᱫᱩᱞᱟᱹᱲ ᱥᱟᱸᱜᱟᱛ᱾ ᱱᱚᱣᱟ ᱨᱮ ᱰᱟᱭᱨᱮᱠᱴᱚᱨ ᱠᱟᱱᱟᱭ ᱟᱜᱟᱥᱴᱤᱱ ᱦᱟᱸᱥᱫᱟ, ᱞᱤᱨᱤᱠᱥ ᱮ ᱚᱞ ᱠᱟᱫᱟ ᱥᱩᱱᱤᱞ ᱦᱟᱸᱥᱫᱟ᱾ ᱥᱮᱨᱮᱧ ᱠᱟᱫᱟᱭ ᱫᱷᱟᱱᱤ ᱟᱨ ᱥᱩᱱᱤᱞ ᱦᱟᱸᱥᱫᱟ᱾ ᱮᱠᱴᱚᱨ ᱠᱟᱱᱟᱭ ᱫᱮᱣᱨᱟᱡᱽ ᱟᱨ ᱮᱠᱴᱨᱮᱥ ᱠᱟᱱᱟᱭ ᱥᱚᱯᱱᱟ᱾ ᱟᱨ ᱱᱚᱣᱟ ᱨᱮ ᱠᱮᱢᱮᱨᱟᱢᱮᱱ ᱠᱟᱱᱟᱭ ᱜᱳᱯᱟᱞ ᱟᱨ ᱱᱚᱭᱚᱱ᱾ ᱟᱨ ᱛᱮᱥᱟᱨᱟᱜ ᱵᱷᱤᱰᱤᱭᱳ ᱨᱮᱱᱟᱜ ᱥᱮᱨᱮᱧ ᱨᱮᱱᱟᱜ ᱧᱩᱛᱩᱢ ᱫᱚ ᱠᱟᱱᱟ ᱟᱢᱜᱤ᱾ ᱟᱨ ᱱᱚᱣᱟ ᱨᱮ ᱞᱤᱨᱤᱠᱥ ᱮ ᱚᱞ ᱠᱟᱫᱟ ᱫᱤᱯᱚᱠ ᱢᱩᱨᱢᱩ, ᱥᱮᱨᱮᱧ ᱠᱟᱫᱟᱭ ᱫᱤᱞᱤᱯ ᱢᱩᱨᱢᱩ ᱟᱨ ᱫᱷᱟᱱᱤ ᱢᱟᱨᱟᱱᱰᱤ᱾ ᱟᱨ ᱱᱚᱣᱟ ᱨᱮ ᱮᱠᱴᱚᱨ ᱠᱟᱱᱟᱭ ᱫᱤᱯᱚᱠ ᱟᱨ ᱮᱠᱴᱨᱮᱥ ᱠᱟᱱᱟᱭ ᱯᱤᱝᱠᱤ᱾ ᱫᱮᱞᱟ ᱛᱚᱵᱮ ᱱᱚᱣᱟ ᱨᱮᱱᱟᱜ ᱛᱟᱞᱟ ᱧᱤᱫᱟᱹ ᱮᱵᱷᱮᱱ ᱠᱟᱛᱮ ᱟᱢ ᱜᱤᱧ ᱩᱭᱦᱟᱹᱨ ᱢᱮᱭᱟ᱾ ᱡᱟᱦᱟᱸᱧ ᱪᱟᱞᱟᱜ ᱡᱟᱱᱤᱧ ᱠᱚᱭᱚᱜ ᱟᱢ ᱜᱤᱧ ᱧᱮᱞ ᱢᱮᱭᱟ᱾ ᱢᱟᱱ ᱫᱩ ᱢᱳᱦᱱᱤ᱾ ᱟᱨ ᱪੌᱛᱷᱟᱣᱟᱜ ᱵᱷᱤᱰᱤᱭᱳ ᱨᱮᱱᱟᱜ ᱥᱮᱨᱮᱧ ᱧᱩᱛᱩᱢ ᱫᱚ ᱠᱟᱱᱟ ᱜᱟᱝᱜᱟᱨᱟᱢᱯᱩᱨ ᱛᱟᱸᱛ ᱥᱟᱹᱲᱤ᱾ ᱟᱨ ᱱᱚᱣᱟ ᱨᱮ ᱮᱠᱴᱚᱨ ᱠᱟᱱᱟᱭ ᱵᱤᱴᱴᱩ ᱟᱨ ᱮᱠᱴᱨᱮᱥ ᱠᱟᱱᱟᱭ ᱡᱟᱱᱵᱤ᱾ ᱥᱤᱝᱜᱟᱨ ᱠᱟᱱᱟᱭ ᱯᱚᱵᱤᱛᱨᱟ ᱦᱟᱸᱥᱫᱟ ᱟᱨ ᱢᱤᱭᱩᱡᱤᱠ ᱮᱢ ᱠᱟᱫᱟ ᱯᱚᱨᱤᱛᱳᱥ ᱢᱩᱨᱢᱩ᱾ ᱥᱴᱩᱰᱤᱭᱳ ᱠᱟᱱᱟ ᱥᱴᱮᱯᱷᱟᱱ ᱴᱩᱰᱩᱣᱟᱜ ᱟᱨ ᱰᱟᱭᱨᱮᱠᱴᱚᱨ ᱠᱟᱱᱟᱭ ᱵᱤᱥᱟᱞ ᱢᱩᱨᱢᱩ᱾ ᱫᱮᱞᱟ ᱛᱚᱵᱮ ᱱᱚᱣᱟ ᱨᱮᱱᱟᱜ ᱵᱷᱤᱰᱤᱭᱳ ᱨᱮᱱᱟᱜ ᱛᱷᱚᱲᱟ ᱥᱟ ᱡᱷᱟᱞᱟᱠ ᱵᱚᱱ ᱧᱮᱞ ᱞᱮᱜᱮ᱾ ᱠᱩᱞᱤ ᱢᱮᱨᱮ ᱵᱤᱡᱤ ᱢᱮᱛᱟ ᱠᱚ ᱢᱮ, ᱤᱧᱤᱧ ᱢᱮᱛᱟᱢ ᱨᱮᱫᱚ ᱨᱟᱹᱜᱤ ᱠᱚᱜ ᱢᱮ᱾ ᱱᱳᱠᱤᱭᱟ ᱥᱮᱞᱮᱴ ᱢᱚᱰᱮᱞ ᱠᱩᱲᱤ ᱟᱢᱟ, ᱜᱚᱝᱜᱟᱨᱟᱢᱯᱩᱨ ᱛᱟᱸᱛ ᱥᱟᱹᱲᱤ ᱠᱤᱨᱤᱧᱟᱢᱟ᱾ ᱱᱳᱠᱤᱭᱟ ᱥᱮᱞᱮᱴ ᱢᱚᱰᱮᱞ ᱠᱩᱲᱤ ᱟᱢᱟ᱾ ᱯᱟᱸᱪᱣᱟ ᱵᱷᱤᱰᱤᱭᱳ ᱨᱮᱱᱟᱜ ᱥᱮᱨᱮᱧ ᱧᱩᱛᱩᱢ ᱫᱚ ᱠᱟᱱᱟ ᱥᱮᱨᱢᱟ ᱥᱮᱱ ᱫᱩᱞᱟᱹᱲᱤ᱾ ᱟᱨ ᱱᱚᱣᱟ ᱨᱮ ᱥᱤᱝᱜᱟᱨ ᱟᱨ ᱞᱤᱨᱤᱠᱥ ᱮ ᱚᱞ ᱠᱟᱫᱟ ᱴᱤᱝᱠᱩ ᱴᱟᱭᱜᱟᱨ ᱢᱩᱨᱢᱩ, ᱰᱟᱭᱨᱮᱠᱴᱚᱨ ᱠᱟᱱᱟᱭ ᱯᱚᱝᱠᱚᱡᱽ ᱢᱩᱨᱢᱩ, ᱯᱨᱚᱰᱭᱩᱥᱟᱨ ᱠᱟᱱᱟᱭ ᱞᱟᱪᱪᱩ ᱥᱚᱨᱮᱱ, ᱮᱠᱴᱚᱨ ᱠᱟᱱᱟᱭ ᱢᱚᱱᱳᱡᱽ ᱦᱮᱢᱵᱨᱚᱢ, ᱮᱠᱴᱨᱮᱥ ᱠᱟᱱᱟᱭ ᱯᱨᱤᱛᱤ᱾ ᱟᱨ ᱱᱚᱣᱟ ᱨᱮ ᱢᱤᱭᱩᱡᱤᱠ ᱮ ᱮᱢ ᱠᱟᱫᱟ ᱢᱟᱨᱥᱮᱞ ᱴᱩᱰᱩ᱾ ᱫᱮᱞᱟ ᱛᱚᱵᱮ ᱱᱚᱣᱟ ᱨᱮᱱᱟᱜ ᱡᱷᱟᱞᱟᱠ ᱵᱚᱱ ᱧᱮᱞ ᱞᱮᱜᱮ᱾ ᱥᱮᱨᱢᱟ ᱥᱮᱱ ᱫᱩᱞᱟᱹᱲᱤ ᱢᱟᱥᱮ ᱵᱮᱸᱜᱮᱫ ᱢᱮ, ᱤᱯᱤᱞ ᱠᱚ ᱧᱩᱨ ᱟᱹᱫᱤ ᱟᱢᱟᱜ ᱫᱤᱥᱟᱹ ᱨᱮ, ᱯᱟᱞᱟᱜ ᱯᱩᱞᱩᱜ, ᱯᱟᱞᱟᱜ ᱯᱩᱞᱩᱜ ᱥᱮᱨᱢᱟ ᱢᱟᱥᱮ ᱱᱤᱥᱩᱱᱮᱱᱟ᱾ ᱱᱚᱣᱟ ᱵᱚᱱ ᱧᱮᱞ ᱠᱮᱫ, ᱱᱚᱣᱟ ᱯᱟᱸᱪᱴᱤ ᱵᱷᱤᱰᱤᱭᱳ ᱚᱠᱟ ᱠᱚ ᱪᱮᱱᱮᱞ ᱨᱮᱠᱚ ᱟᱯᱞᱳᱰᱟ, ᱚᱱᱟ ᱪᱮᱱᱮᱞ ᱨᱮᱱᱟᱜ ᱧᱩᱛᱩᱢᱤᱧ ᱞᱟᱹᱭ ᱟᱵᱚᱱᱟ᱾ ᱯᱟᱹᱦᱤᱞᱟᱜ ᱵᱷᱤᱰᱤᱭᱳ ᱫᱚᱠᱚ ᱟᱯᱞᱳᱰᱟ ᱨᱟᱹᱯᱩᱫ ᱢᱚᱱᱮ ᱥᱟᱱᱛᱷᱟᱞᱤ ᱵᱷᱤᱰᱤᱭᱳ ᱨᱮ, ᱟᱨ ᱫᱚᱥᱟᱨᱟᱜ ᱵᱷᱤᱰᱤᱭᱳ ᱫᱚᱠᱚ ᱟᱯᱞᱳᱰᱟ ᱪᱤᱞ ᱵᱤᱱᱫᱤ ᱦᱟᱸᱥᱫᱟ ᱚᱯᱷᱤᱥᱤᱭᱟᱞ ᱨᱮ, ᱟᱨ ᱛᱮᱥᱟᱨᱟᱜ ᱵᱷᱤᱰᱤᱭᱳ ᱫᱚᱠᱚ ᱟᱯᱞᱳᱰᱟ DMM entertainment ᱨᱮ, ᱟᱨ ᱪੌᱛᱷᱟᱣᱟᱜ ᱵᱷᱤᱰᱤᱭᱳ ᱫᱚᱠᱚ ᱟᱯᱞᱳᱰᱟ ᱢᱟᱞᱫᱟ ᱟᱹᱫᱤᱵᱟᱹᱥᱤ ᱮᱱᱴᱟᱨᱴᱮᱱᱢᱮᱱᱴ, ᱟᱨ ᱯᱟᱸᱪᱣᱟᱜ ᱵᱷᱤᱰᱤᱭᱳ ᱫᱚᱠᱚ ᱟᱯᱞᱳᱰᱟ ᱵᱳᱨᱤᱭᱳ ᱵᱚᱭᱮᱥ᱾ ᱟᱨ ᱱᱚᱣᱟ ᱠᱚ ᱪᱮᱱᱮᱞ ᱚᱠᱚᱭ ᱠᱚ ᱵᱟᱯᱮ ᱥᱟᱵᱥᱠᱨᱟᱭᱤᱵ ᱠᱷᱟᱡ ᱫᱚ ᱥᱟᱵᱥᱠᱨᱟᱭᱤᱵ ᱛᱟᱵᱚᱱ ᱯᱮ᱾ ᱢᱟ ᱛᱚᱵᱮ ᱡᱚᱦᱟᱨ ᱜᱮ᱾